ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱢᱮᱱᱟᱜ ᱟᱠᱟᱫ ᱵᱚᱱᱟ ᱡᱟᱱᱟᱢ ᱚᱲᱟᱜ ᱨᱮ᱾ ᱛᱚ ᱯᱩᱨᱟᱹ ᱡᱟᱹᱯᱩᱫ ᱛᱮ ᱱᱚᱜᱼᱚ ᱱᱚᱝᱠᱟ ᱟᱠᱟᱫᱼᱟᱭ᱾ ᱠᱩᱞᱦᱤ ᱥᱮᱱ᱾ ᱟᱨ ᱟᱹᱰᱤ ᱥᱤᱛᱩᱝ ᱮᱜᱼᱟᱭ ᱱᱤᱛᱚᱝ ᱫᱚ, ᱟᱨ ᱢᱤᱫ ᱱᱚᱰᱮ ᱠᱷᱟᱱ ᱦᱟᱸᱜ ᱧᱩᱨᱟᱭ᱾ ᱤᱱᱟᱹ ᱴᱷᱤᱠ 12ᱴᱟ ᱠᱷᱚᱱᱟᱜ ᱱᱟᱦᱟᱜ ᱯᱟᱨᱚᱢ ᱜᱚᱫᱚᱜᱼᱟ, ᱩᱱ ᱡᱚᱦᱚᱜ ᱫᱚ ᱥᱮᱨᱢᱟ ᱫᱟᱜ ᱮ ᱡᱟᱹᱲᱤᱭᱟᱭ᱾ ᱛᱚ ᱱᱚᱜᱼᱚᱭ ᱛᱮᱦᱮᱧ ᱫᱚ ᱱᱟᱦᱟᱜ ᱡᱟᱱᱟᱢ ᱚᱲᱟᱜ ᱨᱮ ᱢᱮᱱᱟᱜ ᱟᱠᱟᱫ ᱵᱚᱱᱟ᱾ ᱟᱨ ᱦᱚᱞᱟ ᱡᱤᱞ ᱡᱚᱢ ᱠᱷᱚᱱᱟᱜ ᱫᱚ ᱱᱟᱦᱟᱜ ᱱᱚᱛᱮ ᱵᱚᱱ ᱯᱟᱨᱚᱢ ᱟᱠᱟᱱᱟ, ᱟᱵᱚ ᱥᱩᱨ ᱥᱩᱯᱩᱨ ᱜᱮᱭᱟ ᱱᱚᱰᱮ ᱡᱮᱥᱯᱩᱨ ᱫᱚ ᱱᱟᱦᱟᱜ, ᱛᱟᱵᱚ ᱱᱚᱰᱮ ᱠᱩᱫᱩᱨ ᱠᱷᱚᱱᱟᱜ ᱫᱚ ᱯᱚᱧᱪᱟᱭᱮᱛ ᱠᱟᱱᱟ᱾ ᱛᱚ ᱡᱟᱱᱟᱢ ᱚᱲᱟᱜ ᱵᱚᱱ ᱦᱮᱡ ᱟᱠᱟᱱᱟ ᱛᱮᱦᱮᱧ ᱫᱚ᱾ ᱟᱨ ᱱᱤᱛᱚᱝ ᱱᱚᱜᱼᱚᱭ ᱪᱮᱫ ᱤᱧ ᱞᱟᱹᱭ ᱵᱚᱱᱟ, ᱵᱮᱲᱟ ᱵᱮᱲᱟ᱾ ᱛᱚ ᱴᱷᱤᱠ ᱜᱮᱭᱟ, ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱪᱮᱫ ᱠᱚ ᱪᱤᱠᱟ ᱦᱩᱭᱩᱜ ᱠᱟᱱᱟ ᱱᱟᱦᱟᱜ ᱛᱮᱦᱮᱧ ᱱᱚᱛᱮ ᱨᱮ ᱠᱚ ᱪᱚᱸᱫᱟ ᱟᱠᱟᱱᱟ᱾ ᱱᱚᱜᱼᱚᱭ ᱱᱚᱣᱟ ᱫᱚ ᱥᱩᱠᱨᱤ ᱡᱮᱠᱷᱟ ᱪᱚᱸᱫᱟ ᱟᱠᱟᱫᱼᱟ ᱠᱚ, ᱟᱭᱳ ᱪᱚᱸᱫᱟ ᱞᱮᱫ ᱛᱟᱦᱮᱱᱚᱜ᱾ ᱵᱟᱹᱨᱩ ᱫᱟᱨᱮ ᱟᱹᱣᱨᱤ ᱡᱚᱜᱼᱟ᱾ ᱱᱚᱣᱟ ᱢᱟᱜ ᱴᱷᱩᱲᱜᱩ ᱠᱮᱜᱼᱟ ᱥᱮ ᱠᱚ, ᱵᱟᱭ ᱡᱚ ᱟᱠᱟᱱᱟ, ᱵᱟᱠᱷᱟᱱ ᱱᱤᱛᱚᱝ ᱫᱚ ᱦᱩᱱᱟᱹᱝ ᱡᱚ ᱠᱚᱜᱼᱟ᱾ ᱟᱨ ᱛᱮᱦᱮᱧ ᱱᱤᱛᱚᱝ ᱫᱚ ᱥᱮᱱᱚᱜ ᱠᱟᱱᱟ ᱵᱚᱱ ᱵᱩᱨᱩ ᱫᱤᱥᱚᱢ ᱦᱚᱲ ᱢᱟ, ᱪᱮᱫ ᱠᱚᱪᱚᱝ ᱤᱧ ᱞᱟᱹᱭᱟ, ᱳᱭ ᱵᱩᱨᱩ ᱫᱤᱥᱚᱢ ᱥᱮᱫ ᱢᱟ ᱛᱤᱨᱤᱞ ᱠᱚ ᱛᱟᱨᱚᱵ ᱠᱚ ᱧᱟᱢᱚᱜᱼᱟ᱾ ᱛᱚ ᱚᱱᱟᱜᱮ ᱱᱟᱦᱟᱜ ᱧᱮᱞ ᱟᱹᱜᱩᱭ ᱞᱟᱹᱜᱤᱫ ᱵᱚᱱ, ᱛᱤᱨᱤᱞ ᱠᱚ ᱛᱟᱨᱚᱵ ᱠᱚ ᱪᱮᱫ ᱠᱚ ᱧᱟᱢᱮᱜᱼᱟ ᱵᱚᱱ᱾ ᱛᱚ ᱱᱚᱜᱼᱚᱭ ᱵᱮᱜᱽ ᱥᱟᱵ, ᱵᱮᱜᱽ ᱤᱫᱤ ᱛᱟᱨᱟᱭᱮᱜᱼᱟ ᱵᱚᱱ᱾ ᱟᱨ ᱥᱤᱛᱩᱝ ᱥᱤᱛᱩᱝ ᱥᱮᱱ ᱦᱩᱭᱩᱜᱼᱟ, ᱰᱟᱝ ᱱᱚᱛᱮ ᱛᱤᱨᱤᱞ ᱵᱚᱱ ᱛᱤᱭᱳᱜᱟ᱾ ᱛᱚ ᱴᱷᱤᱠ ᱜᱮᱭᱟ, ᱥᱮᱴᱮᱨ ᱞᱮᱱ ᱜᱮᱵᱚᱱ ᱥᱮ᱾ ᱱᱚᱣᱟ ᱥᱟᱦᱟᱱ ᱠᱚᱫᱚ ᱡᱟᱹᱯᱩᱫ ᱡᱮᱠᱷᱟ ᱠᱚ ᱨᱮᱰᱤ ᱴᱷᱤᱠ ᱠᱟᱜ ᱠᱟᱱᱟ ᱱᱤᱛᱚᱝ ᱨᱮ᱾ ᱱᱚᱣᱟ ᱥᱤᱛᱩᱝ ᱨᱮ ᱨᱚᱦᱚᱲᱚᱜᱼᱟ, ᱤᱱᱟᱹ ᱫᱚ ᱪᱮᱨᱦᱟ᱾ ᱟᱨ ᱵᱟᱭ ᱠᱟᱜᱼᱟ ᱠᱚ᱾ ᱟᱨ ᱱᱚᱜᱼᱚᱭ ᱱᱚᱰᱮ ᱟᱫᱷᱟᱱ ᱢᱮᱱᱟᱜᱼᱟ, ᱩᱞ ᱛᱤᱱᱟᱹᱜ ᱥᱚᱠᱛᱚ ᱡᱚ ᱟᱠᱟᱱᱟ ᱱᱚᱜᱼᱚᱭ᱾ ᱱᱤᱭᱟᱹ ᱥᱮᱨᱢᱟ ᱫᱚ ᱯᱩᱨᱟᱹ ᱩᱞ ᱡᱚ ᱟᱠᱟᱱᱟ, ᱱᱚᱜᱼᱚᱭ ᱟᱠᱟ ᱟᱠᱟᱱᱟ, ᱟᱹᱰᱤ ᱥᱚᱠᱛᱚ ᱡᱚ ᱟᱠᱟᱱᱟ ᱡᱚᱛᱚ ᱫᱟᱨᱮ ᱨᱮᱜᱮ᱾ ᱟᱨ ᱦᱟᱱᱛᱮ ᱨᱮ ᱵᱟᱨᱭᱟ ᱯᱮᱭᱟ ᱫᱟᱨᱮ ᱢᱮᱱᱟᱜ ᱠᱚᱣᱟ, ᱩᱱᱠᱩ ᱦᱚᱸᱠᱚ ᱡᱚ ᱟᱠᱟᱱᱟ᱾ ᱟᱨ ᱱᱚᱰᱮ ᱫᱚ ᱜᱷᱟᱱᱴᱟᱲ ᱫᱟᱨᱮ᱾ ᱟᱨ ᱡᱟᱹᱯᱩᱫ ᱮᱜᱼᱟᱭ ᱥᱮ ᱫᱤᱱ ᱜᱮ ᱟᱨᱮᱞ ᱟᱛᱮ ᱫᱟᱜ ᱮ ᱧᱩᱨᱮᱜᱼᱟᱭ, ᱛᱚ ᱚᱱᱟᱛᱮ ᱡᱟᱦᱟᱸ ᱛᱤᱱᱟᱹᱜ ᱫᱟᱨᱮ ᱪᱮᱛᱟᱱ ᱨᱮ ᱢᱮᱱᱟᱜᱼᱟ, ᱛᱚ ᱟᱨ ᱧᱩᱨ ᱦᱚᱸ ᱟᱹᱰᱤ ᱥᱚᱠᱛᱚ ᱜᱮ ᱧᱩᱨ ᱟᱠᱟᱱᱟ᱾ ᱚᱱᱮ ᱛᱚ ᱱᱤᱱᱟᱹᱜ ᱦᱩᱰᱤᱧᱟᱜ ᱢᱟ ᱨᱚᱦᱚᱲ ᱦᱚᱸ ᱵᱟᱝ ᱜᱟᱱᱚᱜᱼᱟ ᱥᱮ, ᱴᱚᱴᱮ ᱦᱚᱸ ᱵᱟᱭ ᱴᱚᱴᱮ ᱠᱚᱜᱼᱟ᱾ ᱱᱚᱣᱟᱢ ᱪᱤᱠᱟᱹᱭᱟ, ᱵᱟᱠᱷᱟᱱ ᱫᱚ ᱦᱩᱱᱟᱹᱝ ᱨᱚᱦᱚᱲ ᱠᱟᱜᱼᱟ ᱠᱚ ᱦᱩᱱᱟᱹᱝ᱾ ᱵᱟᱲᱜᱮ ᱦᱚᱨ ᱟᱹᱰᱤ ᱠᱟᱪᱟ ᱠᱚᱪᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱵᱤᱨ ᱯᱩᱨᱟᱹ᱾ ᱟᱨ ᱱᱚᱛᱮ ᱢᱟ ᱱᱚᱜᱼᱚᱭ ᱜᱚᱴᱟ ᱛᱮ ᱚᱲᱟᱜ ᱜᱮ ᱵᱟᱝ ᱧᱮᱞᱚᱜ ᱠᱟᱱᱟ᱾ ᱟᱨ ᱚᱲᱟᱜ ᱠᱷᱚᱱᱟᱜ ᱫᱚ ᱱᱟᱦᱟᱜ ᱥᱟᱺᱜᱤᱧ ᱧᱚᱜ ᱵᱚᱱ ᱦᱮᱡ ᱮᱱᱟ ᱥᱮ, ᱟᱨ ᱱᱚᱛᱮ ᱨᱮ ᱚᱱᱠᱟ ᱵᱩᱡᱷᱟᱹᱜ ᱠᱟᱱᱟ ᱪᱮᱫ ᱦᱚᱸ ᱵᱟᱹᱱᱩᱜ ᱞᱮᱠᱟ, ᱯᱩᱨᱟᱹ ᱵᱤᱨ ᱜᱮ᱾ ᱟᱨ ᱱᱚᱣᱟ ᱫᱚ ᱦᱚᱨ ᱠᱟᱱᱟ, ᱱᱚᱛᱮᱱᱟᱜ ᱦᱚᱨ ᱵᱚᱱ ᱧᱮᱞ ᱫᱟᱲᱮᱭᱟᱜ ᱠᱟᱱ ᱜᱮᱭᱟ ᱛᱤᱱᱟᱹᱜ, ᱪᱮᱫ ᱤᱧ ᱞᱟᱹᱭ ᱟᱵᱚᱱᱟ, ᱯᱩᱨᱟᱹ ᱮᱥᱮᱫ ᱪᱟᱵᱟ ᱟᱠᱟᱱᱟ ᱯᱟᱭᱟ ᱞᱟᱴᱟ ᱛᱮ᱾ ᱱᱚᱣᱟ ᱯᱟᱥᱴᱟ ᱡᱚᱡᱚᱢ ᱯᱟᱥᱴᱟ ᱦᱚᱸ ᱯᱟᱭᱟ, ᱟᱨ ᱱᱚᱜᱼᱚᱭ ᱞᱮᱸᱜᱟ ᱯᱟᱥᱴᱟ ᱦᱚᱸ ᱯᱟᱭᱟ᱾ ᱦᱟᱯᱟ ᱛᱟᱵᱚᱱ ᱰᱟᱝ᱾ ᱟᱨ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱵᱟᱜᱟᱱ ᱥᱮᱱ ᱦᱮᱡ ᱦᱩᱭ ᱟᱠᱟᱱᱟ᱾ ᱱᱚᱣᱟ ᱫᱚ ᱠᱟᱠᱟᱭ ᱨᱚᱦᱚᱭ ᱟᱠᱟᱫᱼᱟᱭ᱾ ᱧᱮᱞ ᱫᱟᱲᱮᱭᱟᱜ ᱠᱟᱱ ᱜᱮᱭᱟᱵᱚᱱ ᱛᱤᱱᱟᱹᱜ ᱡᱤᱭᱟᱹᱲ ᱧᱮᱞᱚᱜ ᱠᱟᱱᱟ ᱟᱨ ᱯᱩᱨᱟᱹ ᱢᱟᱨᱟᱝ ᱛᱮ, ᱟᱹᱰᱤ ᱢᱟᱨᱟᱝ ᱨᱚᱦᱚᱭ ᱟᱠᱟᱫᱼᱟᱭ᱾ ᱱᱚᱜᱼᱚ ᱱᱚᱝᱠᱟ ᱱᱚᱣᱟ ᱫᱚ ᱠᱟᱹᱣᱨᱟᱹ ᱟᱲᱟᱜ, ᱱᱚᱜᱼᱚᱭ ᱟᱨᱮᱞ ᱛᱮ ᱚᱱᱮ ᱚᱱᱠᱟ ᱠᱮᱜᱼᱟᱭ᱾ ᱱᱚᱛᱮ ᱫᱚ ᱠᱟᱹᱣᱨᱟᱹ ᱟᱲᱟᱜ ᱟᱨ ᱟᱹᱰᱤ ᱜᱟᱱ ᱟᱭᱴᱮᱢ ᱢᱮᱱᱟᱜᱼᱟ᱾ ᱱᱚᱛᱮ ᱫᱚ ᱜᱷᱟᱸᱜᱽᱨᱟ, ᱱᱩᱠᱩ, ᱟᱨ ᱱᱚᱛᱮ ᱫᱚ ᱵᱮᱸᱜᱟᱲ ᱱᱚᱰᱮ, ᱟᱨ ᱦᱟᱱᱛᱮ ᱫᱚ ᱵᱷᱩᱸᱰᱤ᱾ ᱟᱹᱰᱤ ᱜᱚᱢᱦᱮᱲ ᱜᱮ ᱵᱩᱡᱷᱟᱹᱜ ᱠᱟᱱᱟ ᱱᱚᱛᱮ, ᱡᱤᱭᱟᱹᱲ ᱡᱤᱭᱟᱹᱲ ᱜᱮ᱾ ᱵᱩᱨᱩ ᱫᱤᱥᱚᱢ ᱫᱚ ᱱᱚᱣᱟ ᱵᱮᱥ ᱵᱩᱡᱷᱟᱹᱜᱼᱟ ᱱᱮᱛᱟᱨ ᱫᱤᱱ᱾ ᱥᱤᱛᱩᱝ ᱫᱤᱱ ᱜᱚᱴᱟ ᱜᱮ ᱜᱚᱢᱦᱮᱲ ᱜᱮ, ᱩᱱᱟᱹᱜ ᱥᱤᱛᱩᱝ ᱵᱟᱝ ᱵᱩᱡᱷᱟᱹᱜᱼᱟ᱾ ᱵᱩᱡᱷᱟᱹᱜ ᱨᱮᱦᱚᱸ ᱜᱮ ᱱᱚᱜᱼᱚ ᱱᱚᱝᱠᱟ ᱫᱟᱨᱮ ᱩᱢᱩᱞ ᱠᱚ ᱢᱮᱱᱟᱜᱼᱟ ᱥᱮ, ᱮᱱᱠᱷᱟᱱ ᱩᱢᱩᱞ ᱥᱮᱱᱮᱢ ᱦᱮᱡ ᱞᱮᱱᱠᱷᱟᱱ, ᱩᱢᱩᱞ ᱥᱮᱱᱮᱢ ᱦᱤᱡᱩᱜ ᱠᱷᱟᱱ ᱜᱚᱢᱦᱮᱲ ᱜᱮᱢ ᱵᱩᱡᱷᱟᱹᱣᱟ᱾ ᱛᱚ ᱱᱚᱜᱼᱚ ᱱᱚᱝᱠᱟ ᱢᱮᱱᱟᱜᱼᱟ᱾ ᱟᱨ ᱦᱟᱱᱛᱮ ᱠᱚ ᱢᱮᱱᱟᱜᱼᱟ ᱵᱤᱞᱟᱹᱛᱤ ᱠᱚ, ᱛᱚ ᱚᱱᱛᱮ ᱦᱚᱸ ᱵᱚᱱ ᱧᱮᱞ ᱧᱚᱜᱟ ᱟᱨ ᱪᱮᱫ ᱠᱚ ᱱᱟᱦᱟᱜ ᱨᱚᱦᱚᱭ ᱟᱠᱟᱫ ᱠᱤᱱ᱾ ᱛᱚ ᱟᱹᱰᱤ ᱵᱮᱥ ᱵᱩᱡᱷᱟᱹᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱚᱰᱮ ᱵᱤᱞᱟᱹᱛᱤ ᱨᱚᱦᱚᱭ ᱟᱠᱟᱱᱟ ᱱᱚᱜᱼᱚᱭ᱾ ᱟᱨ ᱱᱚᱣᱟ ᱠᱚᱫᱚ ᱦᱩᱲᱩ, ᱦᱩᱲᱩ ᱫᱤᱱ ᱛᱟᱦᱮᱱᱟ, ᱦᱩᱲᱩ ᱠᱚ ᱧᱩᱨ ᱵᱟᱲᱟ ᱞᱮᱱᱟ ᱯᱟᱞᱮᱱ, ᱟᱹᱰᱤ ᱫᱟᱹᱨᱭᱟᱹ ᱯᱩᱨᱟᱹ ᱪᱟᱥ ᱟᱠᱟᱫ ᱞᱮᱠᱟ ᱦᱩᱭ ᱟᱠᱟᱱᱟ ᱪᱮᱨᱦᱟ᱾ ᱱᱚᱣᱟ ᱡᱩᱫᱤ ᱛᱟᱦᱮᱱᱟ ᱟᱥᱟᱲ ᱫᱤᱱ ᱛᱚ ᱯᱩᱨᱟᱹ ᱪᱮᱨᱦᱟ ᱢᱚᱲᱟᱜᱼᱟ, ᱠᱮᱴᱮᱡ ᱴᱷᱤᱠᱚᱜᱼᱟ ᱥᱮ᱾ ᱟᱨ ᱱᱚᱜᱼᱚᱭ ᱱᱚᱰᱮ ᱛᱤᱨᱤᱞ ᱫᱟᱨᱮ ᱛᱟᱨᱟ ᱯᱩᱨᱟᱹ ᱡᱚ ᱟᱠᱟᱱᱟ ᱠᱚ᱾ ᱛᱚ ᱱᱚᱰᱮᱱ ᱠᱚᱜᱮ ᱱᱟᱦᱟᱜ ᱵᱚᱱ ᱛᱤᱭᱳᱜ ᱠᱚ ᱞᱟᱹᱜᱤᱫᱚᱜ᱾ ᱱᱩᱠᱩ ᱠᱚᱫᱚ ᱵᱮᱨᱮᱞ ᱜᱮᱭᱟ ᱥᱮ ᱠᱚ? ᱦᱮᱸ? ᱱᱤᱠᱩ ᱛᱟᱨᱟ᱾ ᱟᱨᱦᱚᱸ ᱢᱮᱱᱟᱜ ᱠᱚᱜᱮᱭᱟ ᱪᱮᱛᱟᱱ ᱨᱮ, ᱦᱮᱸ, ᱫᱟᱨᱮ ᱪᱮᱛᱟᱱ ᱨᱮ᱾ ᱱᱮ ᱱᱤᱱᱟᱹᱜ ᱛᱤᱭᱳᱜ ᱟᱠᱟᱫ ᱠᱚᱣᱟ ᱱᱩᱠᱩ᱾ ᱨᱩᱠᱩ ᱠᱮᱫ ᱠᱚᱣᱟ᱾ ᱵᱟᱝ, ᱟᱨ ᱦᱚᱞᱟᱭ ᱦᱚᱭ ᱠᱮᱜᱼᱟ ᱥᱮ, ᱧᱩᱨ ᱠᱮᱫ ᱠᱚᱣᱟ᱾ ᱮᱱᱟᱝ ᱥᱮᱛᱟᱜ᱾ ᱱᱚᱰᱮ ᱵᱤᱞᱟᱹᱛᱤ ᱜᱚᱫ ᱟᱠᱟᱱᱟ ᱟᱹᱰᱤ ᱜᱟᱱ᱾ ᱱᱤᱱᱟᱹᱜ ᱜᱮ ᱪᱮ ᱦᱚᱯᱚᱱ ᱟᱭᱳ? ᱱᱤᱱᱟᱹᱜ ᱜᱮ ᱪᱮ? ᱛᱮᱦᱮᱧ ᱢᱟ ᱚᱠᱟ ᱦᱟᱸᱰᱮ, ᱦᱳᱭ, ᱜᱤᱫᱤ ᱜᱷᱟᱴᱤ᱾ ᱛᱚ, ᱱᱮᱜᱼᱮ ᱱᱤᱱᱟᱹᱜ ᱠᱤᱱ ᱜᱚᱫ ᱟᱠᱟᱫᱼᱟ ᱦᱚᱯᱚᱱ ᱟᱭᱳ ᱛᱟᱹᱠᱤᱱ᱾ ᱱᱚᱣᱟ ᱱᱟᱦᱟᱜ ᱤᱫᱤᱭᱟᱭ ᱠᱟᱠᱟ᱾ ᱟᱨ ᱦᱟᱸᱰᱮᱱᱟᱜ ᱵᱟᱭ ᱜᱚᱫ ᱟᱠᱟᱱᱟ᱾ ᱱᱚᱜᱼᱚᱭ ᱛᱟᱨᱟᱝ ᱵᱤᱞᱟᱹᱛᱤ ᱵᱟᱜᱟᱱ᱾ ᱛᱤᱱᱟᱹᱜ ᱟᱹᱰᱤ ᱥᱚᱠᱛᱚ ᱦᱩᱭ ᱟᱠᱟᱱ ᱫᱚ᱾ ᱡᱚ ᱟᱠᱟᱱᱟ ᱯᱩᱨᱟᱹ᱾ ᱟᱹᱰᱤ ᱞᱟᱹᱴᱩ ᱞᱟᱹᱴᱩ, ᱤᱱᱟᱹ ᱯᱟᱸᱪᱴᱤ ᱜᱟᱱ ᱠᱷᱟᱱ ᱜᱮ 1 ᱠᱤᱞᱳ ᱦᱩᱭᱩᱜᱼᱟ᱾ ᱱᱚᱜᱼᱚᱭ ᱱᱚᱸᱰᱮ ᱫᱚ ᱵᱤᱞᱟᱹᱛᱤ ᱨᱚᱦᱚᱭ ᱟᱠᱟᱱᱟ, ᱦᱟᱱᱛᱮ ᱠᱷᱚᱱ ᱱᱚᱛᱮ᱾ ᱟᱨ ᱱᱚᱜᱼᱚᱭ ᱱᱚᱛᱮ ᱨᱮᱫᱚ ᱱᱚᱸᱰᱮ ᱛᱟᱦᱮᱨ ᱱᱟᱹᱲᱤ ᱱᱚᱜᱼᱚᱭ ᱨᱟᱢᱯᱷᱟᱲ ᱟᱠᱟᱱᱟ᱾ ᱱᱚᱣᱟ ᱱᱟᱹᱲᱤᱜᱼᱟ ᱥᱮ, ᱮᱱᱠᱷᱟᱱ ᱨᱟᱢᱯᱷᱟᱲ ᱠᱟᱜ ᱠᱷᱟᱱ ᱱᱚᱣᱟ ᱠᱚᱨᱮ ᱱᱟᱹᱲᱤ ᱡᱚᱝᱟᱜᱼᱟ, ᱱᱮᱜᱼᱮ ᱱᱤᱱᱟᱹᱜ ᱢᱟᱨᱟᱝ ᱛᱮ᱾ ᱛᱚ ᱧᱮᱞ ᱞᱮᱜᱮ ᱵᱚᱱ ᱛᱤᱱᱟᱹᱜ ᱜᱟᱱ ᱞᱟᱹᱴᱩ ᱟᱠᱟᱱᱟ᱾ ᱟᱹᱰᱤ ᱞᱟᱴᱟ ᱞᱟᱴᱟ ᱜᱮ ᱫᱟᱜ ᱟᱠᱟᱫ ᱥᱮ ᱞᱚᱥᱚᱫ ᱠᱟᱱᱟ ᱯᱩᱨᱟᱹ᱾ ᱛᱚ ᱧᱮᱞ ᱞᱮᱜᱮ ᱛᱟᱵᱚᱱ᱾ ᱟᱨ ᱱᱚᱜᱼᱚ ᱱᱚᱝᱠᱟᱢ ᱨᱚᱦᱚᱭ ᱵᱟᱲᱟ ᱠᱟᱜ ᱠᱷᱟᱱ ᱦᱚᱸ ᱱᱮᱛᱟᱨ ᱥᱤᱛᱩᱝ ᱫᱤᱱ ᱠᱚᱫᱚ ᱡᱚᱢ ᱵᱷᱟᱹᱜᱤ ᱵᱮᱥ ᱵᱩᱡᱷᱟᱹᱜᱼᱟ᱾ ᱛᱤᱱᱟᱹᱜ ᱢᱟᱨᱟᱝ ᱧᱮᱞᱚᱜ ᱠᱟᱱᱟ ᱯᱩᱨᱟᱹ᱾ ᱱᱚᱰᱮ ᱦᱮᱡ ᱮᱱᱠᱷᱟᱱ ᱟᱹᱰᱤ ᱡᱤᱭᱟᱹᱲ ᱜᱮ ᱵᱩᱡᱷᱟᱹᱜ ᱠᱟᱱᱟ ᱢᱚᱱᱮ ᱠᱚ᱾ ᱟᱨ ᱱᱩᱠᱩ ᱛᱟᱨᱟᱝ ᱜᱚᱫ ᱠᱮᱫ ᱠᱚᱣᱟᱹᱧ, ᱯᱩᱨᱟᱹ ᱞᱟᱹᱴᱩ ᱞᱟᱹᱴᱩ ᱜᱮᱭᱟ ᱠᱚ᱾ ᱟᱨ ᱯᱮᱭᱟ ᱨᱮᱜᱮ 1 ᱠᱤᱞᱳ ᱜᱟᱱ ᱠᱚ ᱦᱩᱭᱩᱜᱼᱟ, ᱟᱨ ᱢᱤᱫᱴᱤᱡ ᱠᱷᱟᱱ 1 ᱠᱤᱞᱳ ᱯᱩᱨᱟᱹ ᱠᱚ ᱦᱩᱭ ᱩᱛᱟᱹᱨᱚᱜᱼᱟ᱾ ᱛᱚ ᱱᱮᱜᱼᱮ ᱱᱤᱱᱟᱹᱜ ᱜᱚᱫ ᱠᱮᱫ ᱠᱚᱣᱟᱹᱧ, ᱟᱨ ᱠᱟᱹᱡ ᱵᱚᱱ ᱜᱚᱫ ᱧᱚᱜ ᱠᱚᱣᱟ ᱱᱟᱦᱟᱜ᱾ ᱵᱟᱹᱧ ᱧᱮᱞᱮᱫ ᱠᱚᱣᱟᱹᱧ, ᱚᱱᱟ ᱡᱷᱟᱴᱟ ᱵᱟᱝᱛᱮ ᱱᱚᱝᱠᱟ ᱜᱮ ᱫᱚᱦᱚ ᱟᱠᱟᱱᱟ ᱥᱮ, ᱮᱱᱠᱷᱟᱱ ᱚᱛ ᱨᱮᱜᱮ ᱠᱚ ᱵᱷᱤᱲᱟᱹᱜ ᱠᱟᱱᱟ ᱠᱚ᱾ ᱛᱚ ᱡᱷᱟᱴᱟ ᱚᱱᱠᱟ ᱱᱟᱝ ᱵᱤᱫ ᱠᱟᱜ ᱠᱷᱟᱱ ᱚᱱᱟ ᱠᱚ ᱪᱮᱛᱟᱱ ᱥᱮᱫ ᱱᱟᱹᱲᱤᱜᱼᱟ᱾ ᱯᱩᱨᱟᱹ ᱞᱚᱥᱚᱫ ᱠᱟᱱᱟ, ᱴᱷᱮᱢᱯᱮ ᱪᱟᱵᱟᱭᱮᱱᱟ ᱡᱟᱸᱜᱟ ᱠᱚ᱾ ᱟᱨ ᱢᱤᱫᱴᱤᱡ ᱜᱟᱱ ᱧᱮᱞ ᱧᱚᱜᱮᱭᱟ, ᱡᱚᱢ ᱡᱮᱠᱷᱟ ᱫᱚ ᱱᱤᱱᱟᱹᱜ ᱜᱮ᱾ ᱵᱟᱜᱟᱱ ᱥᱮᱱ ᱠᱷᱚᱱᱟᱜ ᱫᱚ ᱱᱟᱦᱟᱜ ᱵᱚᱱ ᱦᱮᱡ ᱨᱩᱣᱟᱹᱲ ᱮᱱᱟ ᱟᱨ ᱱᱤᱛᱚᱝ ᱢᱮᱱᱟᱜ ᱵᱚᱱᱟ ᱱᱚᱜᱼᱚᱭ ᱩᱞ ᱫᱟᱨᱮ ᱵᱩᱴᱟᱹ ᱨᱮ᱾ ᱛᱚ ᱱᱚᱰᱮ ᱵᱚᱱ ᱫᱩᱲᱩᱵ ᱡᱤᱨᱟᱹᱣ ᱧᱚᱜ ᱟᱠᱟᱱᱟ, ᱟᱹᱰᱤ ᱥᱤᱛᱩᱝ ᱠᱟᱱᱟ᱾ ᱟᱨ ᱚᱲᱟᱜ ᱫᱚ ᱜᱮ, ᱚᱲᱟᱜ ᱫᱚ ᱛᱟᱵᱚᱱ ᱱᱚᱛᱮ ᱨᱮ ᱢᱮᱱᱟᱜᱼᱟ ᱱᱟᱦᱟᱜ᱾ ᱟᱫᱚ ᱱᱚᱜᱼᱚᱭ ᱵᱟᱲᱜᱮ ᱥᱮᱱ ᱠᱷᱚᱱᱟᱜ ᱢᱟ ᱵᱟᱭ ᱧᱮᱞ ᱧᱟᱢᱚᱜᱼᱟ ᱵᱩᱨᱩ ᱫᱤᱥᱚᱢ᱾ ᱟᱨ ᱱᱚᱛᱮ ᱨᱮ ᱥᱟᱨ ᱢᱮᱱᱟᱭᱟ᱾ ᱟᱨ ᱱᱚᱜᱼᱚ ᱱᱚᱝᱠᱟ ᱛᱟᱵᱚᱱ ᱟᱹᱰᱤ ᱡᱳᱨ ᱥᱤᱛᱩᱝ ᱠᱟᱱᱟ᱾ ᱯᱩᱨᱟᱹ ᱥᱤᱛᱩᱝ ᱠᱟᱱᱟ᱾ ᱟᱨ ᱱᱚᱣᱟ ᱵᱤᱨ ᱫᱤᱥᱚᱢ ᱠᱟᱱᱟ, ᱱᱟᱥᱮ ᱫᱟᱨᱮ ᱵᱩᱴᱟᱹ ᱠᱚᱨᱮ ᱵᱮᱥ ᱫᱷᱟᱨᱟ ᱵᱩᱡᱷᱟᱹᱜ ᱠᱟᱱᱟ᱾ ᱟᱨ ᱯᱟᱲ ᱥᱮᱫ ᱪᱟᱞᱟᱣ ᱧᱚᱜ ᱦᱩᱭ ᱞᱮᱱᱟ᱾ ᱟᱨ ᱱᱚᱣᱟ ᱤᱭᱟᱹ ᱠᱚ ᱦᱩᱭᱱᱟ, ᱜᱷᱟᱸᱜᱽᱨᱟ ᱠᱚ᱾ ᱱᱚᱜᱼᱚᱭ ᱵᱮᱜᱽ ᱨᱮ ᱥᱟᱢᱵᱟᱣ᱾ ᱜᱷᱟᱸᱜᱽᱨᱟ ᱠᱚ, ᱵᱤᱞᱟᱹᱛᱤ ᱠᱚ, ᱠᱟᱹᱣᱨᱟᱹ ᱟᱲᱟᱜ ᱠᱚ, ᱚᱱᱟ ᱵᱷᱤᱛᱨᱤ ᱨᱮ ᱠᱟᱠᱩᱲᱤ ᱠᱚ ᱟᱨ ᱞᱟᱛᱟᱨ ᱨᱮ ᱛᱤᱨᱤᱞ ᱵᱤᱞᱤ ᱢᱮᱱᱟᱜᱼᱟ᱾ ᱠᱚ, ᱛᱤᱨᱤᱞ ᱵᱤᱞᱤ ᱠᱚ᱾ ᱱᱚᱣᱟ ᱠᱚ ᱱᱟᱦᱟᱜ ᱠᱚ ᱥᱟᱢᱵᱟᱣ ᱟᱠᱟᱫ ᱵᱚᱱᱟ᱾ ᱠᱟᱠᱟ ᱛᱟᱠᱚᱣᱟᱜ ᱯᱟᱲ ᱟᱠᱟᱫ ᱠᱚ᱾ ᱟᱫᱚ ᱛᱤᱨᱤᱞ ᱵᱤᱞᱤ ᱵᱟᱵᱚ ᱡᱚᱢ ᱱᱟᱹᱭ ᱠᱟᱱᱟ, ᱟᱫᱚ ᱚᱱᱟ ᱱᱟᱦᱟᱜ ᱵᱚᱱ ᱤᱫᱤ ᱛᱚᱨᱟᱭᱟ᱾ ᱱᱚᱜᱼᱚ ᱱᱚᱝᱠᱟ ᱟᱹᱰᱤ ᱡᱳᱨ ᱩᱦᱩᱵ ᱵᱩᱡᱷᱟᱹᱜ ᱠᱟᱱᱟ᱾ ᱦᱚᱞᱟ ᱢᱟᱦᱫᱮᱨ ᱟᱨᱮᱞ ᱠᱮᱜᱼᱟᱭ, ᱫᱟᱜ ᱠᱮᱜᱼᱟᱭ ᱛᱚ᱾ ᱡᱟᱹᱯᱩᱫ ᱟᱠᱟᱫ ᱦᱚᱞᱟ ᱢᱟᱦᱫᱮᱨ ᱟᱨ ᱱᱤᱛᱚᱝ ᱥᱤᱛᱩᱝ ᱮᱜᱼᱟᱭ, ᱯᱩᱨᱟᱹ ᱩᱦᱩᱵ ᱵᱩᱡᱷᱟᱹᱜ ᱠᱟᱱᱟ᱾ ᱫᱟᱨᱮ ᱵᱩᱴᱟᱹ ᱨᱮᱦᱚᱸ ᱟᱹᱰᱤ ᱢᱚᱡᱽ ᱵᱩᱡᱷᱟᱹᱜ ᱠᱟᱱᱟ᱾ ᱟᱫᱚ ᱱᱚᱜᱼᱚ ᱱᱚᱝᱠᱟ ᱛᱟᱵᱚᱱ ᱦᱮᱡ ᱦᱩᱭ ᱟᱠᱟᱱᱟ ᱱᱟᱹᱭᱦᱟᱹᱨ ᱥᱮᱫ᱾ ᱯᱨᱟᱭᱤᱡᱽ ᱡᱚᱢ ᱠᱚ ᱱᱮᱣᱛᱟ ᱞᱮᱫ ᱵᱚᱱᱟ, ᱚᱸᱰᱮ ᱜᱮ ᱱᱟᱦᱟᱜ ᱵᱚᱱ ᱦᱮᱡ ᱟᱠᱟᱱᱟ᱾ ᱦᱳᱭ, ᱚᱸᱰᱮ ᱠᱷᱚᱱ ᱫᱚ ᱱᱟᱦᱟᱜ ᱱᱚᱰᱮ ᱱᱟᱹᱭᱦᱟᱹᱨ ᱵᱚᱱ ᱦᱮᱡ ᱟᱠᱟᱱᱟ᱾ ᱟᱨ ᱪᱮᱫ ᱤᱧ ᱞᱟᱹᱭᱟ? ᱟᱨ ᱱᱮᱛᱟᱨ ᱥᱤᱛᱩᱝ ᱫᱤᱱ ᱱᱚᱛᱮ ᱦᱤᱡᱩᱜ ᱪᱮᱫ ᱞᱮᱠᱟᱢ ᱵᱩᱡᱷᱟᱹᱣᱮᱫᱼᱟ, ᱞᱟᱹᱭ ᱧᱚᱜ ᱢᱮᱥᱮ? ᱱᱚᱛᱮ ᱴᱷᱤᱠ ᱜᱮ ᱵᱩᱡᱷᱟᱹᱜ ᱠᱟᱱᱟ᱾ ᱚᱱᱛᱮ ᱵᱟᱝ ᱪᱟᱞᱟᱜᱼᱟ ᱱᱟᱦᱟᱜ ᱞᱮ ᱱᱤᱛᱚᱝ᱾ ᱦᱳᱭ, ᱦᱳᱭ᱾ ᱟᱨ ᱱᱤᱛᱚᱝ ᱱᱟᱦᱟᱜ ᱡᱚᱢ ᱵᱟᱲᱟ ᱠᱟᱛᱮᱫ ᱵᱚᱱ ᱨᱩᱣᱟᱹᱲᱟ ᱚᱲᱟᱜ ᱥᱮᱫ᱾ ᱚᱲᱟᱜ ᱥᱮᱫ ᱛᱮ᱾ ᱦᱳᱭ, ᱟᱨ ᱫᱟᱜ ᱡᱟᱹᱯᱩᱫ ᱱᱟᱦᱟᱜ ᱪᱮᱫ ᱞᱮᱠᱟᱭᱮᱫᱼᱟᱭ ᱱᱤᱛᱚᱝ, ᱟᱹᱰᱤ ᱩᱦᱩᱵ ᱵᱩᱡᱷᱟᱹᱜ ᱠᱟᱱᱟ᱾ ᱦᱤᱡᱩᱜ ᱜᱮᱪᱚᱝ ᱱᱟᱦᱟᱜ ᱫᱤᱱ ᱜᱮ ᱱᱤᱛᱚᱝ ᱥᱚᱢᱚᱭ ᱦᱤᱡᱩᱜ ᱠᱟᱱᱟ᱾ 2ᱴᱟ ᱯᱚᱨᱮ ᱫᱚ, ᱦᱚᱸ, 1-2ᱴᱟ ᱠᱷᱚᱱᱟᱜ ᱱᱟᱛᱮ ᱫᱟᱜ ᱨᱮᱱᱟᱜ ᱥᱚᱢᱵᱷᱟᱵᱚᱱᱟ ᱛᱟᱦᱮᱱ ᱠᱟᱱᱟ᱾ ᱛᱚ ᱛᱮᱦᱮᱧᱟᱜ ᱪᱮᱫ ᱞᱮᱠᱟᱭᱮᱫᱼᱟ ᱱᱚᱛᱮ ᱫᱚ ᱫᱤᱱ ᱫᱷᱟᱨᱟᱭ ᱫᱟᱜᱮᱜᱼᱟ᱾ ᱟᱨ ᱦᱟᱱᱛᱮ ᱟᱵᱚ ᱵᱟᱡᱟᱨ ᱥᱮᱫ ᱨᱮᱵᱚᱱ ᱛᱟᱦᱮᱱ ᱠᱟᱱᱟ, ᱚᱱᱛᱮ ᱫᱚ ᱫᱤᱱ ᱫᱚ ᱵᱟᱭ ᱫᱟᱜᱮᱜᱼᱟ᱾ ᱱᱚᱛᱮ ᱢᱟ ᱵᱟᱭ ᱧᱩᱨ ᱩᱛᱟᱹᱨ ᱟᱠᱟᱫ ᱜᱮᱭᱟ, ᱢᱤᱫ ᱫᱷᱟᱣ ᱧᱩᱨ ᱞᱮᱫ ᱛᱟᱦᱮᱱᱚᱜ ᱟᱨ ᱤᱱᱟᱹ ᱠᱷᱚᱱᱟᱜ ᱵᱟᱝ ᱜᱮ᱾ ᱛᱚ ᱴᱷᱤᱠ ᱜᱮᱭᱟ, ᱦᱟᱸᱰᱮ ᱱᱟᱦᱟᱜ ᱯᱨᱟᱭᱤᱡᱽ ᱡᱚᱢ ᱦᱚᱞᱟ ᱡᱟᱦᱟᱸ ᱨᱮᱵᱚᱱ ᱦᱮᱡ ᱞᱮᱱᱟ, ᱚᱸᱰᱮ ᱱᱟᱦᱟᱜ ᱟᱨ ᱢᱤᱫ ᱫᱷᱟᱣ ᱵᱚᱱ ᱪᱟᱞᱟᱜᱼᱟ᱾ ᱡᱚᱢ ᱵᱟᱲᱟ ᱠᱟᱛᱮᱫ ᱚᱲᱟᱜ ᱥᱮᱫ ᱵᱚᱱ ᱥᱮᱱᱚᱜᱼᱟ᱾ ᱛᱚ ᱱᱚᱰᱮ ᱡᱟᱱᱟᱢ ᱚᱲᱟᱜ ᱨᱮᱱᱟᱝ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱧᱚᱜ ᱠᱟᱜ ᱯᱮ, ᱥᱟᱯᱳᱨᱴ ᱮᱢ ᱧᱚᱜᱚᱜ ᱯᱮ ᱛᱟᱵᱚᱱ᱾ ᱱᱚᱰᱮ ᱜᱮ ᱢᱩᱪᱟᱹᱫ ᱠᱟᱜ ᱠᱟᱱᱟᱞᱤᱧ, ᱟᱨ ᱢᱩᱪᱟᱹᱫ ᱨᱮ ᱟᱹᱞᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾